ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱵᱚᱨᱮᱱ ᱯᱟᱹᱦᱤᱞ ᱦᱩᱞᱜᱟᱹᱨᱤᱭᱟᱹ ᱠᱚ ᱚᱠᱟ ᱠᱚ ᱢᱟᱹᱦᱤᱛ ᱨᱮᱠᱚ ᱦᱩᱞᱥᱟᱹᱭ ᱞᱮᱫᱟ, ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱵᱟᱰᱟᱭ ᱧᱟᱢᱟ᱾ ᱫᱮᱞᱟ ᱵᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ 1 ᱱᱚᱢᱵᱚᱨ ᱠᱩᱠᱞᱤ, ᱯᱟᱦᱟᱲᱤᱭᱟ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1762 ᱠᱷᱚᱱ 1772 ᱥᱟᱞᱮ ᱫᱷᱟᱹᱵᱤᱡ, ᱵᱤ 1772 ᱠᱷᱚᱱ 1782 ᱥᱟᱞᱮ ᱫᱷᱟᱹᱵᱤᱡ, ᱥᱤ 1782 ᱠᱷᱚᱱ 1772 ᱥᱟᱞᱮ ᱫᱷᱟᱹᱵᱤᱡ, ᱰᱤ 1792 ᱠᱷᱚᱱ 1802 ᱥᱟᱞᱮ ᱫᱷᱟᱹᱵᱤᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1772 ᱠᱷᱚᱱ 1782 ᱥᱟᱞᱮ ᱫᱷᱟᱹᱵᱤᱡ᱾ 2 ᱱᱚᱢᱵᱚᱨ, ᱯᱟᱦᱟᱲᱤᱭᱟ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱛᱤᱞᱠᱟ ᱢᱟᱹᱡᱷᱤ, ᱵᱤ ᱨᱟᱱᱤ ᱥᱚᱨᱵᱮᱥᱣᱟᱨᱤ, ᱥᱤ ᱞᱟᱞ ᱦᱮᱢᱵᱨᱚᱢ, ᱰᱤ ᱡᱚᱜᱚᱱᱱᱟᱛᱷ ᱰᱷᱟᱞ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱨᱟᱱᱤ ᱥᱚᱨᱵᱮᱥᱣᱟᱨᱤ᱾ 3 ᱱᱚᱢᱵᱚᱨ, ᱛᱟᱢᱟᱲ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1782 ᱠᱷᱚᱱ 1820 ᱥᱟᱞᱮ ᱫᱷᱟᱹᱵᱤᱡ, ᱵᱤ 1772 ᱠᱷᱚᱱ 1800 ᱥᱟᱞᱮ ᱫᱷᱟᱹᱵᱤᱡ, ᱥᱤ 1761 ᱠᱷᱚᱱ 1782 ᱥᱟᱞᱮ ᱫᱷᱟᱹᱵᱤᱡ, ᱰᱤ 1800 ᱠᱷᱚᱱ 1820 ᱥᱟᱞᱮ ᱫᱷᱟᱹᱵᱤᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1782 ᱠᱷᱚᱱ 1820 ᱥᱟᱞᱮ ᱫᱷᱟᱹᱵᱤᱡ᱾ 4 ᱱᱚᱢᱵᱚᱨ, ᱛᱟᱢᱟᱲ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱵᱤᱥᱱᱩ ᱵᱷᱟᱱᱠᱤ, ᱵᱤ ᱵᱷᱩᱠᱷᱚᱱ ᱥᱤᱝ, ᱥᱤ ᱜᱚᱝᱜᱟ ᱱᱟᱨᱟᱭᱚᱱ, ᱰᱤ ᱴᱷᱟᱠᱩᱨ ᱵᱷᱳᱞᱟᱱᱟᱛᱷ ᱥᱤᱝ᱾ ᱛᱮᱞᱟ ᱚᱯᱥᱮᱱ ᱰᱤ ᱦᱩᱭᱩᱜᱼᱟ, ᱴᱷᱟᱠᱩᱨ ᱵᱷᱳᱞᱟᱱᱟᱛᱷ ᱥᱤᱝ᱾ 5 ᱱᱚᱢᱵᱚᱨ, ᱛᱤᱞᱠᱟ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1783 ᱠᱷᱚᱱ 1784 ᱥᱟᱞᱮ ᱫᱷᱟᱹᱵᱤᱡ, ᱵᱤ 1783 ᱠᱷᱚᱱ 1785 ᱥᱟᱞᱮ ᱫᱷᱟᱹᱵᱤᱡ, ᱥᱤ 1783 ᱠᱷᱚᱱ 1786 ᱥᱟᱞᱮ ᱫᱷᱟᱹᱵᱤᱡ, ᱰᱤ 1783 ᱠᱷᱚᱱ 1787 ᱥᱟᱞᱮ ᱫᱷᱟᱹᱵᱤᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1783 ᱠᱷᱚᱱ 1785 ᱥᱟᱞᱮ ᱫᱷᱟᱹᱵᱤᱡ᱾ ᱛᱩᱨᱩᱭ ᱱᱚᱢᱵᱚᱨ, ᱛᱤᱞᱠᱟ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱡᱟᱛᱨᱟ ᱩᱨᱟᱸᱣ, ᱵᱤ ᱛᱤᱞᱠᱟ ᱢᱩᱨᱢᱩ, ᱥᱤ ᱞᱟᱞ ᱦᱮᱢᱵᱨᱚᱢ, ᱰᱤ ᱵᱷᱟᱜᱤᱨᱚᱛᱷ ᱢᱟᱹᱡᱷᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱛᱤᱞᱠᱟ ᱢᱩᱨᱢᱩ᱾ ᱮᱭᱟᱭ ᱱᱚᱢᱵᱚᱨ, ᱵᱩᱱᱫᱤ ᱠᱟ ᱢᱩᱱᱰᱟ ᱵᱤᱫᱽᱨᱳᱦ ᱛᱤᱥ ᱟᱨ ᱚᱠᱚᱭ ᱟᱹᱭᱩᱨ ᱛᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ ᱵᱤᱥᱱᱩ ᱵᱷᱟᱱᱠᱤ 1792 ᱨᱮ, ᱵᱤ ᱵᱤᱥᱱᱩ ᱵᱷᱟᱱᱠᱤ 1794 ᱨᱮ, ᱥᱤ ᱵᱤᱥᱱᱩ ᱵᱷᱟᱱᱠᱤ 1796 ᱨᱮ, ᱰᱤ ᱵᱤᱥᱱᱩ ᱵᱷᱟᱱᱠᱤ 1797 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱵᱤᱥᱱᱩ ᱵᱷᱟᱱᱠᱤ 1797 ᱨᱮ᱾ ᱤᱨᱟᱹᱞ ᱱᱚᱢᱵᱚᱨ, ᱠᱳᱞ ᱵᱤᱫᱽᱨᱳᱦ ᱛᱤᱥ ᱟᱨ ᱚᱠᱚᱭ ᱟᱹᱭᱩᱨ ᱛᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ ᱨᱩᱜᱩᱫᱮᱣ 1820 ᱨᱮ, ᱵᱤ ᱠᱩᱱᱛᱟ ᱢᱩᱱᱰᱟ 1820 ᱨᱮ, ᱥᱤ ᱵᱷᱩᱠᱷᱚᱱ ᱥᱤᱝ, ᱰᱤ ᱮ ᱟᱨ ᱵᱤ ᱵᱟᱱᱟᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ ᱵᱟᱱᱟᱨ᱾ ᱟᱨᱮ ᱱᱚᱢᱵᱚᱨ, ᱵᱷᱩᱢᱤᱡᱽ ᱵᱤᱫᱽᱨᱳᱦ ᱛᱤᱥ ᱟᱨ ᱚᱠᱚᱭ ᱟᱹᱭᱩᱨ ᱛᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ ᱵᱷᱳᱞᱟᱱᱟᱛᱷ ᱥᱤᱝ 1832 ᱠᱷᱚᱱ 33 ᱥᱟᱞᱮ, ᱵᱤ ᱨᱟᱢ ᱱᱟᱨᱟᱭᱚᱱ ᱥᱤᱝ 1832-33 ᱥᱟᱞᱮ, ᱥᱤ ᱜᱚᱝᱜᱟ ᱱᱟᱨᱟᱭᱚᱱ ᱥᱤᱝ 1832 ᱠᱷᱚᱱ 33 ᱥᱟᱞᱮ, ᱰᱤ ᱥᱤᱱᱫᱽᱨᱟᱭ 1832 ᱠᱷᱚᱱ 33 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱜᱚᱝᱜᱟ ᱱᱟᱨᱟᱭᱚᱱ ᱥᱤᱝ 1832-33 ᱥᱟᱞᱮ᱾ 10 ᱱᱚᱢᱵᱚᱨ ᱠᱩᱠᱞᱤ, ᱥᱟᱱᱛᱟᱞ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1850 ᱠᱷᱚᱱ 55 ᱥᱟᱞᱮ ᱨᱮ, ᱵᱤ 1855 ᱠᱷᱚᱱ 56 ᱥᱟᱞᱮ, ᱥᱤ 1860 ᱠᱷᱚᱱ 65 ᱥᱟᱞᱮ ᱨᱮ, ᱰᱤ 1870 ᱠᱷᱚᱱ 75 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1855 ᱠᱷᱚᱱ 56 ᱥᱟᱞᱮ ᱨᱮ᱾ 11 ᱱᱚᱢᱵᱚᱨ ᱠᱩᱠᱞᱤ, ᱥᱟᱱᱛᱷᱟᱞ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱥᱤᱫᱩ ᱠᱟᱹᱱᱦᱩ ᱢᱩᱨᱢᱩ, ᱵᱤ ᱥᱤᱸᱫᱽᱨᱟᱭ, ᱥᱤ ᱵᱤᱱᱫᱽᱨᱟᱡᱽ, ᱰᱤ ᱢᱟᱱᱤᱠ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱤᱫᱩ ᱠᱟᱹᱱᱦᱩ ᱢᱩᱨᱢᱩ᱾ 12 ᱱᱚᱢᱵᱚᱨ ᱠᱩᱠᱞᱤ, ᱥᱟᱱᱛᱷᱟᱞ ᱵᱤᱫᱽᱨᱳᱦ ᱨᱮᱭᱟᱜ ᱫᱚᱥᱟᱨ ᱧᱩᱛᱩᱢ ᱫᱚ ᱪᱮᱫ? ᱚᱯᱥᱮᱱ ᱮ ᱨᱮ ᱢᱮᱱᱟᱜᱼᱟ ᱦᱩᱞ, ᱵᱤ ᱦᱳ, ᱥᱤ ᱪᱮᱨ, ᱰᱤ ᱢᱩᱱᱰᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱦᱩᱞ᱾ 13 ᱱᱚᱢᱵᱚᱨ ᱠᱩᱠᱞᱤ, ᱠᱷᱮᱨᱣᱟᱲ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1870 ᱠᱷᱚᱱ 71 ᱥᱟᱞᱮ ᱫᱷᱟᱹᱵᱤᱡ, ᱵᱤ 1870 ᱠᱷᱚᱱ 72 ᱥᱟᱞᱮ ᱫᱷᱟᱹᱵᱤᱡ, ᱥᱤ 1870 ᱠᱷᱚᱱ 73 ᱥᱟᱞᱮ ᱫᱷᱟᱹᱵᱤᱡ, ᱰᱤ 1870 ᱠᱷᱚᱱ 74 ᱥᱟᱞᱮ ᱫᱷᱟᱹᱵᱤᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, 1870 ᱠᱷᱚᱱ 74 ᱥᱟᱞᱮ ᱫᱷᱟᱹᱵᱤᱡ᱾ 14 ᱱᱚᱢᱵᱚᱨ ᱠᱩᱠᱞᱤ, ᱠᱷᱮᱨᱣᱟᱞ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱵᱤᱱᱫᱽᱨᱟᱢ, ᱵᱤ ᱥᱩᱜᱽᱱᱟ ᱢᱩᱱᱰᱟ, ᱥᱤ ᱵᱷᱟᱜᱤᱨᱚᱛᱷ ᱢᱟᱹᱡᱷᱤ, ᱰᱤ ᱡᱟᱛᱨᱟ ᱩᱨᱟᱸᱣ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱵᱷᱟᱜᱤᱨᱚᱛᱷ ᱢᱟᱹᱡᱷᱤ᱾ 15 ᱱᱚᱢᱵᱚᱨ ᱠᱩᱠᱞᱤ, ᱥᱟᱯᱷᱟ ᱦᱚᱲ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1864 ᱥᱟᱞᱮ ᱨᱮ, ᱵᱤ 1866 ᱥᱟᱞᱮ ᱨᱮ, ᱥᱤ 1868 ᱥᱟᱞᱮ ᱨᱮ, ᱰᱤ 1870 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, 1870 ᱥᱟᱞᱮ ᱨᱮ᱾ 16 ᱱᱚᱢᱵᱚᱨ, ᱵᱤᱨᱥᱟ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1895 ᱠᱷᱚᱱ 1900 ᱥᱟᱞᱮ ᱫᱷᱟᱹᱵᱤᱡ, ᱵᱤ 1895 ᱠᱷᱚᱱ 1901 ᱥᱟᱞᱮ ᱫᱷᱟᱹᱵᱤᱡ, ᱥᱤ 1895 ᱠᱷᱚᱱ 1902 ᱥᱟᱞᱮ ᱫᱷᱟᱹᱵᱤᱡ, ᱰᱤ 1895 ᱠᱷᱚᱱ 1903 ᱥᱟᱞᱮ ᱫᱷᱟᱹᱵᱤᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1895 ᱠᱷᱚᱱ 1900 ᱥᱟᱞᱮ ᱫᱷᱟᱹᱵᱤᱡ᱾ 17 ᱱᱚᱢᱵᱚᱨ ᱠᱩᱠᱞᱤ, ᱛᱟᱱᱟ ᱵᱷᱟᱜᱚᱛ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1901 ᱥᱟᱞᱮ ᱨᱮ, ᱵᱤ 1906 ᱥᱟᱞᱮ ᱨᱮ, ᱥᱤ 1910 ᱥᱟᱞᱮ ᱨᱮ, ᱰᱤ 1914 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, 1914 ᱥᱟᱞᱮ ᱨᱮ᱾ 18 ᱱᱚᱢᱵᱚᱨ ᱠᱩᱠᱞᱤ, ᱛᱟᱱᱟ ᱵᱷᱟᱜᱚᱛ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱥᱤᱸᱫᱽᱨᱟᱭ, ᱵᱤ ᱥᱩᱜᱽᱱᱟ ᱢᱩᱱᱰᱟ, ᱥᱤ ᱡᱟᱛᱨᱟ ᱩᱨᱟᱸᱣ, ᱰᱤ ᱢᱟᱱᱠᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱡᱟᱛᱨᱟ ᱩᱨᱟᱸᱣ᱾ 19 ᱱᱚᱢᱵᱚᱨ, ᱠᱤᱥᱟᱱ ᱥᱟᱵᱷᱟ ᱨᱮᱭᱟᱜ ᱜᱚᱴᱷᱚᱱ ᱛᱤᱥ ᱦᱩᱭ ᱞᱮᱱᱟ? ᱚᱯᱥᱮᱱ ᱮ ᱨᱮ ᱢᱮᱱᱟᱜᱼᱟ 1828 ᱥᱟᱞᱮ ᱨᱮ, ᱵᱤ 1927 ᱥᱟᱞᱮ ᱨᱮ, ᱥᱤ 1929 ᱥᱟᱞᱮ ᱨᱮ, ᱰᱤ 1930 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1928 ᱥᱟᱞᱮ ᱨᱮ᱾ 20 ᱱᱚᱢᱵᱚᱨ ᱠᱩᱠᱞᱤ, ᱵᱨᱤᱴᱤᱥ ᱥᱟᱶ ᱞᱟᱹᱲᱦᱟᱹᱭ ᱨᱮ ᱩᱨᱟᱸᱣ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱵᱩᱫᱷᱩ ᱵᱷᱚᱜᱚᱛ, ᱵᱤ ᱨᱮ ᱢᱮᱱᱟᱜᱼᱟ ᱡᱟᱛᱨᱟ ᱩᱨᱟᱸᱣ, ᱥᱤ ᱠᱟᱹᱱᱦᱩ ᱵᱷᱚᱜᱚᱛ, ᱰᱤ ᱨᱟᱣᱮᱞ ᱵᱷᱚᱜᱚᱛ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱵᱩᱫᱷᱩ ᱵᱷᱚᱜᱚᱛ᱾ ᱜᱟᱛᱮ ᱠᱚ, ᱱᱟᱯᱟᱭ ᱯᱮ ᱵᱩᱡᱷᱟᱹᱣᱮᱫ ᱠᱟᱱ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾